ᱞᱮᱠᱟᱞᱮ ᱠᱟᱹᱢᱤ ᱠᱟᱱᱟ, ᱚᱱᱟ ᱠᱟᱹᱴᱤᱡ ᱵᱚᱱ ᱧᱮᱞᱟ᱾ ᱡᱟᱦᱟᱸ ᱱᱚᱰᱮ ᱵᱚᱱ ᱧᱮᱞᱮ ᱠᱟᱱᱟ, ᱦᱟᱹᱱᱤ ᱵᱟᱹᱵᱩ ᱢᱮᱱᱟᱭᱟ, ᱩᱱᱤ ᱵᱟᱯᱞᱟ ᱠᱟᱴ ᱜᱤᱨᱟᱹ ᱪᱷᱟᱯᱟᱭᱮᱫᱼᱟᱭ᱾ ᱟᱨ ᱵᱟᱯᱞᱟ ᱠᱟᱴ ᱜᱤᱨᱟᱹ ᱨᱮᱭᱟᱜ ᱞᱤᱯᱷᱟᱯᱷᱟ ᱡᱟᱦᱟᱸ ᱪᱮᱛᱟᱱ ᱨᱮᱭᱟᱜ ᱠᱟᱱᱟ ᱠᱚᱵᱷᱟᱨ, ᱚᱱᱟᱭ ᱪᱷᱟᱯᱟᱭᱮᱫᱼᱟᱭ᱾ ᱟᱨ ᱱᱚᱜᱼᱚ ᱱᱚᱝᱠᱟ ᱵᱟᱹᱵᱩᱭ ᱛᱤᱱᱟᱹᱜ ᱢᱚᱡᱽ, ᱛᱤᱱᱟᱹᱜ ᱱᱟᱯᱟᱭ ᱪᱷᱟᱯᱟᱭᱮᱫᱼᱟ, ᱱᱚᱣᱟ ᱵᱚᱱ ᱧᱮᱞᱮᱫ ᱠᱟᱱᱟ᱾ ᱱᱚᱣᱟ ᱫᱚ ᱥᱠᱨᱤᱱ ᱯᱨᱤᱱᱴᱤᱝ ᱠᱟᱱᱟ, ᱛᱤ ᱛᱮ ᱪᱷᱟᱯᱟ ᱦᱩᱭᱩᱜ ᱠᱟᱱᱟ᱾ ᱱᱚᱜᱼᱚᱭ ᱞᱟᱝ ᱱᱚᱰᱮ ᱫᱚᱦᱚ ᱠᱟᱜ ᱠᱟᱱᱟᱭ, ᱚᱱᱟ ᱵᱞᱮᱝᱠ ᱠᱚᱵᱷᱟᱨ ᱠᱟᱱᱟ, ᱡᱟᱦᱟᱸ ᱞᱤᱯᱷᱟᱯᱷᱟ ᱠᱟᱱᱟ᱾ ᱟᱨ ᱪᱷᱟᱯᱟ ᱪᱷᱟᱯᱟ ᱛᱮ ᱱᱚᱜᱼᱚ ᱱᱚᱝᱠᱟ ᱚᱰᱚᱠᱚᱜ ᱠᱟᱱᱟ, ᱡᱟᱦᱟᱸ ᱵᱚᱱ ᱧᱮᱞ ᱫᱟᱲᱮᱭᱟᱜ ᱠᱟᱱᱟ᱾ ᱱᱚᱜᱼᱚᱭ ᱞᱟᱝ, ᱱᱚᱣᱟ ᱠᱟᱨᱰ ᱫᱚ ᱠᱟᱱᱟ ᱦᱟᱸᱜ ᱵᱤᱱᱤᱛᱟ ᱥᱟᱝ ᱢᱤᱱᱮ᱾ ᱦᱟᱯᱮ ᱵᱟᱹᱵᱩ, ᱱᱚᱰᱮ ᱟᱞᱚᱢ ᱰᱤᱥᱴᱟᱵ ᱤᱧᱟ᱾ ᱱᱮᱦᱚᱨᱤᱭᱟ ᱦᱮᱱᱟᱭᱟ ᱡᱟᱜᱟᱱ ᱠᱤᱥᱠᱩ, ᱜᱨᱟᱢ ᱩᱯᱚᱨ ᱠᱟᱠᱷᱨᱟ, ᱯᱳᱥᱴ ᱢᱚᱜᱚᱱᱯᱩᱨ, ᱛᱷᱟᱱᱟ ᱜᱳᱞᱟ, ᱡᱤᱞᱟ ᱨᱟᱢᱜᱚᱲ, ᱡᱷᱟᱲᱠᱷᱚᱸᱰ, ᱯᱤᱱ ᱠᱳᱰ 829110, ᱢᱳᱵᱟᱭᱤᱞ ᱱᱚᱢᱵᱚᱨ ᱠᱟᱱ ᱛᱟᱠᱚᱣᱟ᱾ ᱟᱨ ᱱᱚᱣᱟ ᱟᱹᱨᱥᱤ ᱟᱦᱞᱟ ᱤᱭᱩᱴᱩᱵᱽ ᱪᱮᱱᱮᱞ ᱦᱚᱸ ᱪᱟᱞᱟᱜ ᱠᱟᱱᱟ᱾ ᱟᱨ ᱟᱹᱨᱥᱤ ᱟᱦᱞᱟ ᱤᱭᱩᱴᱩᱵᱽ ᱪᱮᱱᱮᱞ ᱢᱟᱫᱽᱫᱷᱚᱢ ᱛᱮᱜᱮ ᱱᱚᱣᱟ ᱠᱟᱹᱢᱤ ᱠᱚᱫᱚ ᱞᱮ ᱠᱟᱹᱢᱤᱭᱮᱫᱼᱟ᱾ ᱟᱨ ᱥᱟᱶᱛᱮ ᱥᱟᱨᱱᱟ ᱯᱨᱤᱱᱴᱟᱨᱥ ᱠᱩᱥᱢᱟᱡᱟᱨᱟ, ᱟᱞᱮᱭᱟᱜ ᱢᱳᱵᱟᱭᱤᱞ ᱱᱚᱢᱵᱚᱨ ᱱᱚᱜᱼᱚᱭ ᱛᱟᱞᱮ 8809409402᱾ ᱱᱚᱣᱟ ᱫᱚ ᱡᱟᱦᱟᱸ ᱵᱟᱹᱵᱩᱭ ᱵᱮᱱᱟᱣᱮᱫᱼᱟ, ᱱᱚᱜᱼᱚᱭ ᱥᱠᱨᱤᱱ ᱮ ᱞᱟᱜᱟᱣ ᱠᱟᱱᱟᱭ, ᱥᱠᱨᱤᱱ ᱯᱨᱤᱱᱴᱤᱝ ᱛᱮ ᱠᱚᱵᱷᱟᱨ ᱮ ᱪᱷᱟᱯᱟᱭᱮᱫᱼᱟ᱾ ᱟᱨ ᱱᱚᱣᱟ ᱟᱲᱮ ᱵᱚᱱ ᱧᱮᱞᱮ ᱠᱟᱱᱟ, ᱱᱚᱰᱮ ᱦᱟᱸᱜ ᱵᱤᱴᱤ ᱢᱮᱱᱟᱭᱟ᱾ ᱱᱩᱭ ᱫᱚ ᱵᱷᱤᱛᱨᱤ ᱨᱮᱭᱟᱜ ᱡᱟᱦᱟᱸ ᱫᱚ ᱵᱟᱯᱞᱟ ᱠᱟᱨᱰ ᱨᱮᱭᱟᱜ ᱵᱷᱤᱛᱨᱤ ᱨᱮᱭᱟᱜ ᱱᱚᱜᱼᱚᱭ ᱱᱚᱣᱟᱭ ᱪᱷᱟᱯᱟ ᱯᱩᱨᱟᱹᱣ ᱠᱮᱜᱼᱟᱭ᱾ ᱱᱚᱜᱼᱚᱭ ᱵᱚᱱ ᱧᱮᱞᱮᱜᱼᱟ, ᱱᱚᱜᱼᱚᱭ ᱞᱟᱝ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ, ᱡᱚᱦᱟᱨ ᱢᱚᱬᱮ ᱛᱩᱨᱩᱭ ᱠᱚ, ᱟᱨ ᱡᱟᱦᱟᱸ ᱫᱚ ᱟᱹᱰᱤ ᱜᱟᱱ ᱠᱟᱹᱢᱤ ᱢᱮᱱᱟᱜᱼᱟ, ᱡᱟᱦᱟᱸ ᱱᱚᱰᱮ ᱠᱟᱹᱢᱤ ᱦᱚᱨᱟ ᱠᱚ ᱢᱮᱱᱟᱜᱼᱟ, ᱟᱨ ᱡᱟᱦᱟᱸ ᱫᱚ ᱱᱚᱣᱟ 550 ᱠᱳᱣᱟᱱᱴᱤᱴᱤ ᱢᱮᱱᱟᱜᱼᱟ, ᱦᱟᱱᱟ ᱠᱟᱠᱷᱨᱟ ᱡᱟᱨᱟ ᱨᱮᱭᱟᱜ ᱠᱟᱱᱟ᱾ ᱟᱨ ᱱᱚᱛᱮ ᱟᱡ ᱟᱭᱳ ᱡᱟᱦᱟᱸ ᱢᱮᱱᱟᱭᱟ, ᱩᱱᱤ ᱫᱚ ᱱᱚᱜᱼᱚᱭ ᱵᱞᱟᱣᱩᱡᱽ, ᱰᱤᱡᱟᱭᱱᱤᱝ ᱵᱞᱟᱣᱩᱡᱽ ᱮ ᱵᱮᱱᱟᱣᱮᱫᱼᱟᱭ, ᱡᱟᱦᱟᱸᱭ ᱵᱚᱱ ᱧᱮᱞᱮᱫ ᱠᱟᱱᱟ, ᱛᱤᱱᱟᱹᱜ ᱚᱠᱟ ᱞᱮᱠᱟ ᱰᱤᱡᱟᱭᱤᱱ ᱮ ᱵᱮᱱᱟᱣ ᱠᱮᱜᱼᱟᱭ, ᱚᱱᱮ ᱚᱱᱠᱟ ᱡᱷᱟᱢᱠᱟ ᱡᱷᱟᱹᱠᱩᱨ, ᱚᱱᱟ ᱫᱚ ᱵᱟᱹᱦᱤ ᱨᱮᱠᱚ ᱦᱚᱨᱚᱜᱟ᱾ ᱟᱨ ᱡᱟᱦᱟᱸ ᱵᱚᱱ ᱧᱮᱞᱮᱜᱼᱟ, ᱦᱟᱱᱮ ᱠᱩᱞᱤᱭᱟᱵᱚᱱ, ᱱᱚᱣᱟ ᱫᱚ ᱟᱡ ᱞᱟᱹᱜᱤᱫ ᱮ ᱵᱮᱱᱟᱣ ᱡᱚᱝ ᱠᱟᱱᱟᱭ ᱥᱮ ᱠᱟᱥᱴᱚᱢᱟᱨ ᱠᱚ ᱞᱟᱹᱜᱤᱫ ᱠᱟᱱᱟ? ᱢᱟᱥᱮ ᱞᱟᱹᱭ ᱢᱮ, ᱱᱚᱣᱟ ᱵᱞᱟᱣᱩᱡᱽ ᱫᱚ ᱚᱠᱚᱭᱟᱜ ᱠᱟᱱᱟ? ᱟᱢ ᱞᱟᱹᱜᱤᱫ ᱥᱮ ᱠᱟᱥᱴᱚᱢᱟᱨ ᱠᱚᱣᱟᱜ? ᱱᱚᱣᱟ ᱫᱚ ᱠᱟᱥᱴᱚᱢᱟᱨ ᱠᱚᱣᱟᱜ ᱠᱟᱱᱟ᱾ ᱟᱫᱚ ᱱᱚᱣᱟ ᱫᱚᱧ ᱫᱮᱠᱷᱟᱣ ᱟᱠᱚ ᱠᱟᱱ ᱛᱟᱦᱮᱱᱟ᱾ ᱱᱚᱣᱟ ᱫᱚᱧ ᱫᱮᱠᱷᱟᱣ ᱠᱟᱱᱟ ᱚᱠᱟ ᱞᱮᱠᱟ ᱰᱤᱡᱟᱭᱤᱱ ᱠᱚ ᱨᱚᱜᱟ᱾ ᱢᱟᱥᱮ ᱦᱚᱨᱚᱜ ᱢᱮ, ᱦᱚᱨᱚᱜ ᱢᱮ᱾ ᱦᱚᱨᱚᱜ ᱠᱟᱛᱮᱧ ᱫᱮᱠᱷᱟᱣ ᱠᱚᱣᱟ᱾ ᱱᱩᱭ ᱜᱚᱲᱦᱚᱱᱤᱭᱟᱹ ᱠᱟᱱᱟᱭ᱾ ᱱᱩᱭ ᱫᱚ ᱵᱞᱟᱣᱩᱡᱽ ᱠᱚ ᱡᱮᱞᱮᱠᱟ ᱡᱟᱦᱟᱸᱭ ᱠᱚ ᱯᱷᱚᱨᱢᱟᱭᱤᱥ ᱮᱫᱟ ᱰᱤᱡᱟᱭᱤᱱ, ᱮᱠᱫᱚᱢ ᱱᱚᱜᱼᱚ ᱱᱚᱝᱠᱟ ᱟᱹᱰᱤ ᱡᱮᱞᱮᱠᱟ ᱟᱠᱚ ᱠᱮᱴᱟᱞᱚᱜᱽ ᱠᱚ ᱧᱮᱞᱮᱜᱼᱟ ᱥᱮ ᱜᱩᱜᱚᱞ ᱱᱮᱴ ᱠᱚᱨᱮ ᱠᱚ ᱧᱮᱞᱮᱜᱼᱟ ᱵᱞᱟᱣᱩᱡᱽ, ᱡᱟᱦᱟᱸᱭ ᱜᱮᱠᱚ ᱱᱤᱛᱚᱜ ᱵᱟᱝ ᱦᱟᱸᱜ ᱯᱷᱤᱱᱤᱥᱤᱝ ᱠᱟᱱᱟ, ᱢᱮᱱᱫᱚ ᱟᱭᱨᱚᱱ ᱟᱹᱣᱨᱤ ᱦᱩᱭᱩᱜ ᱛᱮ ᱱᱚᱣᱟ ᱠᱚ ᱥᱤᱫᱷᱟ ᱵᱟᱝ ᱧᱮᱞᱚᱜ ᱠᱟᱱᱟ᱾ ᱱᱚᱣᱟ ᱠᱚᱫᱚ ᱟᱭᱨᱚᱱ ᱛᱮᱜᱮ ᱦᱟᱸᱜ ᱯᱷᱨᱮᱥ ᱠᱟᱛᱮ ᱥᱤᱫᱷᱟ ᱦᱩᱭᱩᱜᱼᱟ᱾ ᱟᱨ ᱱᱚᱣᱟ ᱟᱲᱮ ᱵᱟᱹᱵᱩ ᱱᱚᱜᱼᱚᱭ ᱠᱟᱨᱰ ᱮ ᱵᱮᱱᱟᱣ ᱠᱟᱱᱟᱭ, ᱵᱤᱴᱤ ᱫᱚ ᱪᱷᱟᱯᱟ ᱯᱩᱨᱟᱹᱣ ᱠᱮᱜᱼᱟᱭ, ᱱᱚᱜᱼᱚᱭ ᱥᱟᱢᱴᱟᱣ ᱮᱫᱟᱭ ᱤᱝᱠ ᱮ᱾ ᱟᱨ ᱱᱚᱜᱼᱚᱭ ᱠᱟᱨᱰ ᱵᱚᱱ ᱧᱮᱞᱮᱜᱼᱟ, ᱵᱤᱴᱤᱭ ᱪᱷᱟᱯᱟ ᱯᱩᱨᱟᱹᱣ ᱠᱮᱫᱟᱭ᱾ ᱟᱨ ᱱᱚᱣᱟ ᱠᱟᱨᱰ ᱜᱮ ᱱᱚᱣᱟ ᱵᱮᱠ ᱥᱟᱭᱤᱰ ᱵᱚᱱ ᱧᱮᱞᱮᱜᱼᱟ, ᱥᱟᱹᱜᱩᱱ ᱱᱮᱣᱛᱟ᱾ ᱢᱟ ᱮᱱᱠᱷᱟᱱ ᱡᱚᱛᱚ ᱞᱮᱠᱟᱱ ᱠᱟᱨᱰ ᱪᱷᱟᱯᱟ ᱦᱩᱭᱩᱜ ᱠᱟᱱᱟ᱾ ᱟᱨ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱠᱚᱱᱟ ᱠᱚᱱᱟ ᱨᱮ ᱥᱟᱱᱛᱟᱲ ᱢᱮᱱᱟᱜ ᱵᱚᱱᱟ, ᱱᱚᱰᱮ ᱥᱟᱱᱛᱟᱞᱤ ᱠᱟᱨᱰ ᱠᱚᱦᱚᱸ ᱪᱷᱟᱯᱟ ᱦᱩᱭᱩᱜ ᱠᱟᱱᱟ᱾ ᱟᱨ ᱜᱚᱴᱟ ᱰᱤᱥᱴᱨᱤᱠᱴ ᱨᱮ ᱡᱟᱦᱟᱸ ᱛᱤᱱᱟᱹᱜ ᱜᱮ ᱡᱷᱟᱲᱠᱷᱚᱸᱰ ᱨᱮᱭᱟᱜ ᱡᱚᱛᱚ ᱡᱮᱞᱟ ᱨᱮᱜᱮ ᱠᱟᱨᱰ ᱪᱷᱟᱯᱟ ᱠᱟᱛᱮ ᱥᱟᱯᱞᱟᱭ ᱦᱩᱭᱩᱜ ᱠᱟᱱᱟ, ᱢᱟᱱᱮ ᱥᱮᱴᱮᱨ ᱦᱩᱭᱩᱜ ᱠᱟᱱᱟ ᱵᱟᱭ ᱵᱟᱥ ᱢᱟᱫᱽᱫᱷᱚᱢ ᱛᱮ᱾ ᱡᱟᱦᱟᱸᱭ ᱜᱮ ᱱᱚᱣᱟ ᱟᱞᱮᱭᱟᱜ ᱦᱳᱣᱟᱴᱥᱮᱯ ᱱᱚᱢᱵᱚᱨ ᱱᱚᱜᱼᱚᱭ ᱢᱮᱱᱟᱜᱼᱟ, ᱱᱚᱣᱟ ᱦᱳᱣᱟᱴᱥᱮᱯ ᱱᱚᱢᱵᱚᱨ ᱨᱮ ᱯᱷᱳᱱ ᱛᱟᱵᱚᱱ ᱯᱮ᱾ ᱡᱟᱦᱟᱸᱭ ᱠᱚᱜᱮ ᱯᱮ ᱵᱟᱯᱞᱟᱜ ᱠᱟᱱ, ᱠᱟᱨᱰ ᱪᱷᱟᱯᱟᱭ ᱨᱮᱭᱟᱜ ᱫᱚᱨᱠᱟᱨ ᱢᱮᱱᱟᱜᱼᱟ ᱟᱨ ᱚᱱᱟ ᱠᱚᱨᱮ ᱥᱟᱱᱛᱟᱲᱟᱜ ᱫᱚᱠᱟᱱ ᱠᱚ ᱵᱟᱹᱱᱩᱜᱼᱟ, ᱟᱯᱮᱭᱟᱜ ᱪᱚᱭᱮᱥ ᱚᱱᱩᱥᱟᱨ ᱨᱮ ᱫᱤᱠᱩ ᱠᱚ ᱵᱟᱠᱚ ᱪᱷᱟᱯᱟ ᱫᱟᱲᱮᱭᱟᱜ ᱠᱟᱱᱟ, ᱢᱮᱱᱠᱷᱟᱱ ᱟᱞᱮᱭᱟᱜ ᱱᱚᱣᱟ ᱦᱳᱣᱟᱴᱥᱮᱯ ᱱᱚᱢᱵᱚᱨ ᱨᱮ ᱢᱮᱴᱟᱨ ᱠᱚ ᱠᱩᱞ ᱛᱟᱵᱚᱱ ᱯᱮ᱾ ᱟᱯᱮ ᱡᱮ ᱞᱮᱠᱟ ᱯᱮ ᱢᱮᱱᱟ ᱚᱱᱠᱟ ᱜᱮ DTP ᱛᱮᱭᱟᱨᱚᱜᱼᱟ᱾ ᱟᱨ DTP ᱛᱮᱭᱟᱨ ᱠᱟᱛᱮ ᱛᱮᱜᱮ ᱟᱯᱮ ᱯᱮ ᱧᱮᱞ ᱫᱟᱲᱮᱭᱟᱜᱼᱟ ᱟᱯᱮᱭᱟᱜ DTP ᱥᱮ ᱟᱯᱮᱭᱟᱜ ᱡᱟᱦᱟᱸ ᱢᱮᱴᱟᱨ᱾ ᱟᱨ ᱤᱱᱟᱹ ᱛᱟᱭᱚᱢ ᱪᱷᱟᱯᱟ ᱨᱮᱰᱤ ᱠᱟᱛᱮ ᱟᱯᱮ ᱮᱦᱚᱵ ᱨᱮ ᱠᱤᱪᱷᱩ ᱜᱟᱱ ᱮᱰᱵᱷᱟᱱᱥ ᱮᱢ ᱦᱩᱭᱩᱜᱼᱟ ᱟᱨ ᱟᱯᱮᱭᱟᱜ ᱠᱟᱨᱰ ᱪᱷᱟᱯᱟ ᱠᱟᱛᱮ ᱨᱮᱰᱤᱜᱼᱟ᱾ ᱤᱱᱟᱹ ᱛᱟᱭᱚᱢ ᱵᱟᱥ ᱢᱟᱫᱽᱫᱷᱚᱢ ᱛᱮ ᱟᱯᱮᱭᱟᱜ ᱥᱩᱨ ᱥᱮᱴᱮᱨᱚᱜᱼᱟ, ᱚᱸᱰᱮ ᱠᱷᱚᱡ ᱯᱮ ᱨᱤᱥᱤᱵᱷᱟ᱾ ᱯᱚᱭᱥᱟ ᱠᱚᱫᱚ ᱡᱟᱦᱟᱸ ᱛᱤᱱᱟᱹᱜ ᱜᱮ ᱱᱮᱛᱟᱨ ᱫᱚ ᱯᱷᱳᱱ ᱯᱮ ᱠᱚ, ᱜᱩᱜᱚᱞ ᱯᱮ ᱠᱚ ᱪᱟᱞᱟᱜ ᱠᱟᱱᱟ, ᱚᱱᱟ ᱨᱮᱦᱚᱸ ᱠᱚ ᱡᱚᱢᱟᱭᱮᱜᱼᱟ᱾ ᱜᱚᱴᱟ ᱫᱷᱟᱱᱵᱟᱫᱽ, ᱫᱩᱢᱠᱟ, ᱥᱟᱦᱮᱵᱽᱜᱚᱸᱡᱽ, ᱡᱟᱢᱛᱟᱲᱟ, ᱯᱟᱹᱠᱩᱲ, ᱱᱚᱣᱟ ᱠᱚᱨᱮ ᱦᱚᱸ ᱠᱟᱨᱰ ᱱᱚᱰᱮ ᱠᱷᱚᱡ ᱪᱷᱟᱯᱟ ᱠᱟᱛᱮ ᱞᱮ ᱵᱷᱮᱡᱟᱣᱮᱜᱼᱟ᱾ ᱢᱟ ᱮᱱᱠᱷᱟᱡ ᱱᱚᱣᱟ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱟᱯᱮ ᱠᱚ ᱡᱟᱦᱟᱸᱭ ᱵᱟᱯᱞᱟ ᱠᱚ ᱢᱮᱱᱟᱜᱼᱟ, ᱠᱟᱨᱰ ᱪᱷᱟᱯᱟ ᱠᱚᱨᱮᱱᱟᱜ ᱠᱟᱱᱟ, ᱛᱚ ᱞᱟᱹᱭ ᱛᱟᱵᱚᱱ ᱯᱮ, ᱪᱷᱟᱯᱟᱭᱮᱜᱼᱟ ᱞᱮ ᱟᱞᱮ ᱡᱚᱛᱚ ᱚᱲᱟᱜ ᱦᱚᱲ ᱠᱚᱛᱮ ᱜᱮ᱾ ᱱᱚᱣᱟᱴᱟᱜ ᱨᱩᱢ ᱢᱮᱱᱟᱜ ᱛᱟᱞᱮᱭᱟ, ᱱᱚᱛᱮ ᱫᱚ ᱮᱥᱮᱫ ᱠᱟᱫᱟᱞᱮ, ᱡᱟᱦᱟᱸ ᱫᱚ ᱱᱚᱛᱮ ᱫᱚ ᱥᱤᱥᱴᱮᱢ ᱠᱚ ᱫᱚᱦᱚ ᱟᱠᱟᱱᱟ, ᱠᱚᱢᱯᱤᱭᱩᱴᱟᱨ ᱠᱚ, ᱯᱨᱤᱱᱴᱟᱨ ᱠᱚ ᱢᱮᱱᱟᱜᱼᱟ, ᱟᱨᱚ ᱪᱷᱟᱯᱟᱭ ᱥᱟᱢᱟᱜᱨᱤ ᱠᱚ ᱢᱮᱱᱟᱜᱼᱟ᱾ ᱟᱫᱚ ᱞᱟᱭᱤᱴ ᱱᱤᱛᱚᱜ ᱵᱟᱹᱱᱩᱜ ᱛᱮ ᱧᱩᱛ ᱧᱚᱜ ᱜᱮ ᱧᱮᱞᱚᱜ ᱠᱟᱱᱟ᱾ ᱟᱨ ᱢᱟ ᱮᱱᱠᱷᱟᱡ ᱠᱟᱨᱰ ᱠᱚ, ᱵᱟᱯᱞᱟ ᱠᱟᱨᱰ ᱥᱮ ᱱᱮᱣᱛᱟ ᱜᱤᱨᱟᱹ ᱠᱚ ᱪᱷᱟᱯᱟᱭ ᱞᱟᱹᱜᱤᱫ ᱥᱮ ᱡᱟᱦᱟᱱᱟᱜ ᱜᱮ ᱰᱤᱡᱟᱭᱤᱱ ᱠᱚ ᱮᱢᱟᱱ ᱠᱚ ᱞᱟᱹᱜᱤᱫ ᱛᱮ ᱟᱨᱥᱤ ᱟᱦᱞᱟ ᱪᱮᱱᱮᱞ ᱠᱚ ᱧᱮᱞ ᱛᱟᱵᱚᱱ ᱯᱮ, ᱥᱟᱯᱳᱨᱴ ᱛᱟᱵᱚᱱ ᱯᱮ᱾ ᱢᱟ ᱮᱱᱠᱷᱟᱡ ᱥᱟᱱᱟᱢ ᱠᱚᱜᱮ ᱡᱚᱦᱟᱨ᱾